ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱡᱟᱦᱟᱸ ᱞᱮᱠᱟ ᱜᱮ ᱢᱤᱫᱴᱟᱝ ᱱᱟᱣᱟ ᱵᱷᱤᱰᱤᱭᱳ ᱟᱹᱜᱩ ᱛᱤᱧ ᱦᱮᱡ ᱮᱱᱟ, ᱟᱨ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ᱾ ᱛᱮᱦᱮᱧ ᱱᱤᱭᱟᱹ ᱢᱟᱲᱟᱝ ᱵᱷᱤᱰᱤᱭᱳ ᱨᱮ ᱱᱟᱜ ᱠᱷᱟᱱᱮᱢ ᱞᱟᱹᱭ ᱟᱠᱟᱫ ᱛᱟᱞᱟᱝᱟ ᱥᱮ ᱞᱟᱝ ᱨᱚᱯᱚᱲ ᱠᱟᱱᱟ ᱡᱮ ᱱᱚᱣᱟ ᱟᱵᱚᱱᱟᱜ ᱡᱟᱦᱟᱸ ᱫᱟᱨᱟᱭ ᱠᱟᱱ ᱜᱚᱢᱦᱟ ᱯᱚᱨᱚᱵᱽ, ᱟᱫᱚ ᱱᱚᱣᱟ ᱜᱚᱢᱦᱟ ᱯᱚᱨᱚᱵᱽ ᱨᱮᱫᱚ ᱱᱟᱜ ᱠᱷᱟᱱ ᱵᱟᱹᱫᱽ ᱠᱷᱮᱛ ᱠᱚᱨᱮ ᱵᱟᱵᱚ ᱠᱟᱹᱢᱤᱭᱟ᱾ ᱦᱮᱸ, ᱱᱚᱜᱼᱚ ᱱᱚᱝᱠᱟ ᱢᱤᱫᱴᱟᱝ ᱠᱟᱛᱷᱟᱢ ᱞᱟᱹᱭ ᱟᱠᱟᱫ ᱛᱟᱞᱟᱝᱟ᱾ ᱟᱫᱚ ᱛᱮᱦᱮᱧ ᱱᱚᱣᱟ ᱞᱟᱹᱭ ᱢᱮ ᱡᱮ ᱵᱟᱹᱫᱽ ᱠᱷᱮᱛ ᱨᱮ ᱪᱮᱫᱟᱜ ᱵᱟᱵᱚ ᱠᱟᱹᱢᱤᱭᱟ ᱜᱚᱢᱦᱟ ᱯᱚᱨᱚᱵᱽ ᱦᱤᱞᱳᱜ? ᱱᱚᱜᱼᱚ ᱱᱚᱣᱟ ᱵᱟᱠᱷᱨᱟ ᱢᱤᱫ ᱵᱟᱨ ᱠᱟᱛᱷᱟ ᱞᱟᱹᱭ ᱛᱟᱞᱟᱝ ᱢᱮ᱾ ᱟᱫᱚ ᱱᱚᱜᱼᱚᱭ ᱡᱮᱢᱚᱱ ᱥᱠᱩᱞ ᱠᱚᱞᱮᱡᱽ ᱠᱚ ᱥᱮ ᱚᱯᱷᱤᱥ ᱠᱚᱵᱚᱱ ᱧᱮᱞᱟ, ᱢᱤᱫᱴᱟᱝ ᱥᱚᱯᱛᱟᱦᱚ ᱨᱮ ᱥᱮ 7 ᱢᱟᱦᱟ ᱨᱮ ᱢᱤᱫᱴᱟᱝ ᱪᱷᱩᱴᱤ ᱛᱟᱦᱮᱱᱟ᱾ ᱢᱮᱱᱠᱷᱟᱱ ᱠᱨᱤᱥᱤ ᱠᱟᱡᱽ ᱨᱮᱫᱚ ᱪᱷᱩᱴᱤ ᱫᱚ ᱵᱟᱹᱱᱩᱜᱼᱟ᱾ ᱟᱪᱪᱷᱟ᱾ ᱢᱮᱱᱠᱷᱟᱱ ᱠᱟᱹᱢᱤ ᱞᱟᱸᱜᱟ ᱦᱚᱲᱢᱚ ᱡᱤᱨᱟᱹᱣ ᱞᱟᱹᱜᱤᱫ ᱛᱮ ᱟᱵᱚᱣᱟᱜ ᱚᱱᱟ ᱟᱥᱟᱲ ᱵᱚᱸᱜᱟ, ᱥᱟᱱ ᱵᱚᱸᱜᱟ ᱥᱮ ᱵᱷᱟᱫᱚᱨ ᱫᱟᱸᱥᱟᱭ ᱵᱚᱸᱜᱟ ᱠᱚ ᱚᱱᱟ ᱠᱟᱹᱢᱤ ᱛᱟᱞᱟᱨᱮ ᱡᱤᱨᱟᱹᱣ ᱨᱮᱱᱟᱜ ᱵᱮᱵᱚᱥᱛᱷᱟ ᱵᱟ ᱵᱚᱸᱜᱟ ᱵᱩᱨᱩ ᱠᱚ ᱵᱟ ᱮᱱᱮᱡ ᱥᱮᱨᱮᱧ ᱚᱱᱠᱟᱱᱟᱜ ᱵᱮᱵᱚᱥᱛᱷᱟ ᱫᱚ ᱢᱮᱱᱟᱜᱼᱟ᱾ ᱟᱪᱪᱷᱟ᱾ ᱟᱫᱚ ᱚᱱᱠᱟᱜᱮ ᱥᱟᱱ ᱵᱚᱸᱜᱟ ᱠᱩᱱᱟᱹᱢᱤ ᱨᱮᱫᱚ ᱟᱵᱚ ᱫᱚ ᱜᱚᱢᱦᱟᱜ ᱟᱵᱚᱱ᱾ ᱟᱫᱚ ᱯᱩᱨᱠᱷᱟᱹ ᱜᱩᱨᱩ ᱠᱚᱣᱟᱜ ᱠᱟᱛᱷᱟ ᱞᱮᱠᱟᱛᱮ ᱟᱸᱡᱚᱢ ᱟᱠᱟᱱᱟ, ᱥᱮᱫᱟᱭ ᱵᱟᱝᱢᱟ ᱵᱟᱨᱭᱟ ᱴᱩᱣᱟᱹᱨ ᱜᱤᱫᱽᱨᱟᱹ ᱠᱤᱱ ᱛᱟᱦᱮᱸ ᱠᱟᱱᱟ᱾ ᱟᱪᱪᱷᱟ᱾ ᱢᱤᱫᱴᱟᱝ ᱫᱚ ᱧᱩᱛᱩᱢ ᱛᱟᱭ ᱠᱟᱲᱩ, ᱟᱨ ᱢᱤᱫᱴᱟᱝ ᱫᱚ ᱠᱩᱭᱞᱤ᱾ ᱠᱟᱲᱩ ᱫᱚ ᱦᱩᱭᱩᱜ ᱠᱟᱱᱟ ᱠᱚᱲᱟ ᱜᱤᱫᱽᱨᱟᱹ ᱟᱨ ᱠᱩᱭᱞᱤ ᱫᱚ ᱠᱩᱲᱤ ᱜᱤᱫᱽᱨᱟᱹ᱾ ᱟᱫᱚ ᱩᱱᱠᱤᱱ ᱨᱮᱱ ᱫᱚ ᱟᱭᱳ ᱵᱟᱵᱟ ᱫᱚ ᱵᱟᱠᱚ ᱛᱟᱦᱮᱸ ᱠᱟᱱᱟ, ᱜᱚᱡ ᱴᱩᱣᱟᱹᱨ ᱞᱮᱱᱟ ᱠᱤᱱ᱾ ᱚᱱᱟᱛᱮ ᱟᱡ ᱦᱚᱯᱚᱱ ᱵᱟ ᱟᱡ ᱦᱚᱯᱚᱱ ᱟᱭᱳ ᱴᱷᱮᱱ ᱠᱤᱱ ᱟᱹᱥᱩᱞᱚᱜ ᱠᱟᱱ ᱛᱟᱦᱮᱸ ᱠᱟᱱᱟ᱾ ᱟᱪᱪᱷᱟ᱾ ᱛᱚ ᱢᱮᱱᱠᱷᱟᱱ ᱟᱡ ᱦᱚᱯᱚᱱ ᱵᱟᱭ ᱵᱩᱜᱤ ᱨᱮᱦᱚᱸ ᱟᱡ ᱦᱚᱯᱚᱱ ᱟᱭᱳ ᱟᱹᱰᱤ ᱡᱳᱨᱮ ᱟᱹᱲᱤᱥ ᱟᱹᱠᱤᱱᱟ᱾ ᱠᱟᱹᱢᱤ ᱦᱚᱪᱚ ᱠᱤᱱᱟᱭ ᱜᱤᱫᱽᱨᱟᱹ ᱦᱚᱲ, ᱡᱚᱢᱟᱜ ᱧᱩᱣᱟᱜ ᱠᱚ ᱚᱱᱠᱟ ᱴᱷᱤᱠ ᱢᱚᱛᱚ ᱵᱟᱭ ᱮᱢᱟ ᱠᱤᱱᱟ᱾ ᱟᱫᱚ ᱱᱚᱝᱠᱟᱛᱮ ᱩᱱᱠᱤᱱ ᱫᱚ ᱟᱹᱲᱤᱥ ᱠᱟᱛᱮ ᱫᱚᱠᱤᱱ ᱪᱟᱞᱟᱣᱱᱟ ᱢᱟᱢᱟ ᱚᱲᱟᱜ ᱛᱮ᱾ ᱟᱪᱪᱷᱟ᱾ ᱟᱫᱚ ᱠᱤᱱ ᱪᱟᱞᱟᱣᱮᱱ ᱠᱷᱟᱱ ᱫᱚ ᱟᱡ ᱢᱟ ᱴᱷᱮᱱ ᱠᱤᱱ ᱞᱟᱹᱭ ᱠᱮᱫᱟ ᱡᱮ ᱱᱚᱝᱠᱟ ᱟᱹᱞᱤᱧ ᱫᱚ ᱱᱚᱰᱮ ᱜᱮᱞᱤᱧ ᱛᱟᱦᱮᱱᱟ, ᱵᱟᱹᱞᱤᱧ ᱪᱟᱞᱟᱜᱼᱟ᱾ ᱟᱨ ᱩᱱᱤ ᱢᱟᱢᱚ ᱢᱟᱢᱤ ᱨᱮᱱ ᱫᱚ ᱜᱤᱫᱽᱨᱟᱹ ᱫᱚ ᱵᱟᱠᱚ ᱛᱟᱦᱮᱸ ᱠᱟᱱᱟ᱾ ᱛᱟᱦᱞᱮ ᱢᱟᱢᱟ ᱫᱚ ᱫᱚᱢᱮ ᱜᱮ ᱨᱟᱹᱥᱠᱟᱹ ᱠᱮᱫᱟᱭ, ᱴᱷᱤᱠ ᱜᱮᱭᱟ ᱛᱟᱦᱞᱮ, ᱱᱚᱰᱮ ᱜᱮ ᱛᱟᱦᱮᱱ ᱵᱤᱱ᱾ ᱟᱫᱚ ᱤᱱᱠᱟᱹ ᱛᱮᱠᱤᱱ ᱛᱟᱦᱮᱱᱟᱠᱤᱱ, ᱛᱟᱦᱮᱱᱟᱠᱤᱱ, ᱠᱤᱱᱛᱩ ᱢᱟᱢᱤ ᱫᱚ ᱱᱟᱦᱟᱜ ᱟᱹᱰᱤ ᱡᱳᱨᱮ ᱟᱹᱲᱤᱥᱚᱜ ᱜᱮᱭᱟ᱾ ᱟᱪᱪᱷᱟ᱾ ᱟᱡ ᱨᱮᱱ ᱢᱟ ᱜᱤᱫᱽᱨᱟᱹ ᱵᱟᱹᱱᱩᱜ ᱠᱚᱛᱟᱭᱟ, ᱦᱚᱲ ᱨᱮᱱ ᱜᱤᱫᱽᱨᱟᱹ ᱠᱟᱹᱡ ᱟᱹᱲᱤᱥ ᱫᱚᱭ ᱵᱩᱡᱷᱟᱹᱣ ᱜᱮᱭᱟ᱾ ᱟᱫᱚ ᱱᱚᱝᱠᱟ ᱵᱟᱝᱢᱟ ᱱᱟᱦᱟᱜ ᱥᱟᱱ ᱵᱚᱸᱜᱟ ᱠᱩᱱᱟᱹᱢᱤ ᱦᱤᱞᱳᱜ ᱢᱟᱢᱚᱛ ᱛᱮᱫ ᱫᱚ ᱡᱤᱞ ᱠᱤᱨᱤᱧ ᱪᱟᱞᱟᱣ ᱮᱱᱟ, ᱥᱮ ᱡᱟᱦᱟᱱᱟᱜ ᱜᱮ ᱛᱮᱦᱮᱧ ᱵᱟᱡᱟᱨ ᱠᱚ ᱮᱢᱟᱱ ᱠᱚ ᱪᱟᱞᱟᱣ ᱮᱱᱟ᱾ ᱟᱨ ᱩᱱᱤ ᱜᱤᱫᱽᱨᱟᱹ ᱢᱟ ᱢᱤᱫᱴᱮᱡ ᱫᱚ ᱱᱟᱦᱟᱜ ᱢᱮᱛᱟᱭ ᱠᱟᱱᱟ, "ᱢᱟ ᱛᱟᱦᱞᱮ ᱫᱟᱠᱟ ᱩᱛᱩ ᱠᱚ ᱤᱥᱤᱱ ᱢᱮ, ᱦᱮᱡ ᱠᱟᱛᱮ ᱵᱚᱱ ᱡᱚᱢᱟ ᱱᱟᱦᱟᱜ᱾" ᱟᱫᱚ ᱩᱱ ᱢᱟ ᱜᱚᱢᱦᱟ ᱠᱟᱱᱟ ᱦᱟᱸᱜ, ᱟᱹᱰᱤ ᱦᱚᱲ ᱜᱮ ᱵᱟᱠᱚ ᱠᱟᱹᱢᱤ ᱠᱟᱱᱟ, ᱡᱚᱛᱚ ᱜᱮ ᱚᱲᱟᱜ ᱠᱚᱨᱮ ᱜᱮ ᱢᱮᱱᱟᱜ ᱠᱚᱣᱟ᱾ ᱢᱮᱱᱠᱷᱟᱱ ᱢᱟᱢᱤ ᱛᱮᱫ ᱫᱚ ᱩᱱᱠᱤᱱ ᱜᱤᱫᱽᱨᱟᱹ ᱟᱡ ᱢᱟᱢᱟ ᱵᱟᱹᱱᱩᱜ ᱮ ᱛᱟᱠ ᱨᱮ ᱠᱟᱹᱢᱤ ᱵᱷᱮᱡᱟ ᱠᱮᱫ ᱠᱤᱱᱟᱭ, ᱮᱜᱮᱨ ᱠᱮᱫ ᱠᱤᱱᱟᱭ᱾ ᱟᱪᱪᱷᱟ᱾ ᱡᱮ ᱠᱷᱟᱹᱞᱤ ᱡᱚᱢ ᱞᱮᱠᱷᱟᱱ ᱦᱩᱭᱩᱜᱼᱟ, ᱚᱱᱮ ᱛᱟᱭᱚᱢ ᱟᱠᱟᱱᱟ ᱵᱚᱱ, ᱚᱸᱰᱮ ᱠᱟᱹᱢᱤ ᱪᱟᱞᱟᱜ ᱵᱤᱱ᱾ ᱟᱫᱚ ᱪᱟᱞᱟᱣ ᱠᱟᱛᱮ ᱛᱚᱞᱟ ᱠᱤᱱ ᱛᱩᱫ ᱮᱫᱟ᱾ ᱛᱚᱞᱟ ᱠᱤᱱ ᱛᱩᱫ ᱮᱫ ᱠᱷᱟᱱ ᱟᱫᱚ ᱟᱹᱰᱤ ᱫᱩᱠ ᱠᱤᱱ ᱵᱩᱡᱷᱟᱹᱣ ᱮᱫᱟ᱾ ᱡᱮ ᱦᱟᱸᱰᱮ ᱦᱚᱸ ᱦᱚᱯᱚᱱ ᱵᱟ ᱦᱚᱯᱚᱱ ᱟᱭᱳ ᱥᱚᱝᱥᱟᱨ ᱵᱟᱞᱟᱝ ᱛᱟᱦᱮᱸ ᱫᱟᱲᱮᱭᱟᱫᱟ᱾ ᱱᱚᱰᱮ ᱢᱟᱢᱟᱭ ᱵᱷᱟᱜᱮ ᱠᱟᱱ ᱨᱮᱦᱚᱸ ᱢᱟᱢᱤ ᱫᱚ ᱠᱤᱱᱛᱩ ᱵᱟᱭ ᱵᱷᱟᱜᱮ ᱟᱞᱟᱝ ᱠᱟᱱᱟ᱾ ᱟᱫᱚ ᱢᱟᱢᱤᱭᱟᱜ ᱠᱟᱛᱷᱟ ᱵᱟᱝ ᱟᱸᱡᱚᱢ ᱞᱮᱠᱷᱟᱱ ᱫᱟᱫᱟᱞᱟᱭ ᱦᱟᱸᱜ᱾ ᱛᱟᱦᱞᱮ ᱛᱚᱞᱟ ᱛᱩᱫ ᱫᱚᱠᱤᱱ ᱪᱟᱞᱟᱣ ᱟᱠᱟᱱᱟ᱾ ᱟᱫᱚ ᱢᱟᱢᱟ ᱛᱮᱫ ᱮ ᱦᱮᱡ ᱮᱱᱟ ᱚᱲᱟᱜ᱾ ᱡᱤᱞ ᱠᱚ ᱟᱹᱜᱩ ᱠᱮᱫᱟ, ᱤᱥᱤᱱ ᱵᱟᱥᱟᱝ ᱠᱮᱫᱟ ᱠᱤᱱ᱾ ᱟᱫᱚ ᱞᱟᱹᱭᱫᱟ, "ᱵᱷᱟᱹᱜᱽᱱᱟᱹ ᱛᱟᱹᱠᱤᱱ ᱫᱚ ᱵᱟᱹᱱᱩᱜ ᱠᱚᱣᱟ?" ᱟᱫᱚ ᱞᱟᱹᱭᱫᱟ, "ᱚᱱᱛᱮ ᱵᱟᱹᱫᱽ ᱥᱮᱫ ᱠᱤᱱ ᱪᱟᱞᱟᱣ ᱦᱟᱛᱟᱲ ᱠᱟᱱᱟ ᱠᱟᱹᱢᱤ᱾" ᱟᱫᱚ ᱞᱟᱹᱭᱫᱟ, "ᱛᱮᱦᱮᱧ ᱫᱚ ᱵᱟᱠᱚ ᱠᱟᱹᱢᱤ ᱫᱚ, ᱪᱮᱫᱟᱜ ᱮᱢ ᱵᱷᱮᱡᱟ ᱠᱮᱫ ᱠᱤᱱᱟ?" ᱟᱫᱚ ᱞᱟᱹᱭᱫᱟ, "ᱪᱮᱫᱟᱜ ᱵᱟᱠᱚ ᱠᱟᱹᱢᱤᱭᱟ? ᱛᱮᱦᱮᱧ ᱫᱚ ᱠᱳᱱᱳ ᱵᱟᱫᱷᱟ ᱢᱮᱱᱟᱜᱼᱟ?" ᱟᱫᱚ ᱞᱟᱹᱭᱫᱟ, "ᱵᱟᱫᱷᱟ ᱫᱚ ᱵᱟᱹᱱᱩᱜᱼᱟ, ᱟᱫᱚ ᱛᱮᱦᱮᱧ ᱫᱚ ᱯᱚᱨᱚᱵᱽ ᱞᱮᱠᱟᱱ ᱫᱤᱱ ᱠᱟᱱᱟ, ᱛᱮᱦᱮᱧ ᱫᱚ ᱦᱚᱲ ᱠᱚ ᱡᱚᱢ ᱧᱩᱭᱟ, ᱟᱫᱚ ᱦᱤᱡᱩᱜ ᱟᱹᱠᱤᱱ ᱦᱟᱸᱜ᱾" ᱫᱟᱠᱟ ᱩᱛᱩ ᱤᱥᱤᱱ ᱠᱟᱛᱮ ᱠᱤᱱ ᱛᱟᱺᱜᱤ ᱟᱠᱟᱫ ᱠᱤᱱᱟ, ᱛᱩᱯᱩ ᱯᱷᱟᱨᱪᱟ ᱵᱟᱲᱟ ᱠᱟᱛᱮ ᱠᱤᱱ ᱵᱷᱟᱹᱜᱽᱱᱟᱹ ᱵᱷᱟᱹᱜᱽᱱᱟᱹ ᱵᱟᱹᱠᱤᱱ ᱦᱤᱡᱩᱜ ᱠᱟᱱᱟ᱾ ᱟᱫᱚ ᱵᱟᱹᱠᱤᱱ ᱦᱤᱡᱩᱜ ᱠᱟᱱ ᱠᱷᱟᱱ ᱟᱫᱚ ᱢᱟᱢᱚ ᱛᱮᱫ ᱦᱟᱯᱮ ᱛᱟᱦᱞᱮᱧ ᱯᱟᱸᱡᱟ ᱟᱹᱜᱩ ᱠᱤᱱᱟ, ᱧᱮᱞ ᱟᱹᱜᱩ ᱞᱮᱠᱤᱱ ᱜᱤᱧ᱾ ᱟᱫᱚ ᱚᱱᱮ ᱡᱮ ᱩᱱᱠᱤᱱ ᱜᱤᱫᱽᱨᱟᱹ ᱡᱤᱣᱤ ᱞᱚ ᱞᱮᱱ ᱛᱟᱹᱠᱤᱱᱟ, ᱪᱟᱸᱫᱳ ᱵᱚᱸᱜᱟ ᱠᱤᱱ ᱥᱚᱨᱚᱱ ᱛᱟᱦᱮᱸᱫ᱾ ᱟᱫᱚ ᱩᱱᱠᱤᱱ ᱫᱚ ᱪᱟᱸᱫᱳ ᱵᱚᱸᱜᱟ ᱫᱟᱲᱮᱛᱮ ᱛᱟᱨᱟ ᱫᱚᱠᱤᱱ ᱦᱚᱲ ᱟᱠᱟᱱᱟ, ᱛᱟᱨᱟ ᱫᱚᱠᱤᱱ ᱵᱤᱧ ᱟᱠᱟᱱᱟ᱾ ᱟᱪᱪᱷᱟ᱾ ᱟᱨ ᱵᱟᱹᱫᱽ ᱨᱮᱠᱤᱱ ᱞᱮᱧ ᱵᱟᱲᱟᱜ ᱠᱟᱱᱟ᱾ ᱟᱫᱚ ᱵᱟᱹᱭ ᱵᱟᱹᱭ ᱛᱮᱠᱤᱱ ᱵᱤᱧ ᱦᱤᱡᱩᱜ ᱠᱟᱱᱟ ᱛᱚ, ᱵᱟᱹᱲᱛᱤ ᱜᱮᱠᱤᱱ ᱵᱤᱧ ᱜᱚᱫ ᱟᱠᱟᱱᱟ ᱦᱟᱸᱜ᱾ ᱦᱚᱲ ᱫᱚ ᱠᱚᱢ ᱜᱮ ᱢᱮᱱᱟᱜ ᱠᱤᱱᱟ᱾ ᱟᱫᱚ ᱡᱚᱠᱷᱚᱱ ᱟᱡ ᱢᱟᱢᱟᱭ ᱪᱟᱞᱟᱣ ᱮᱱᱟ, ᱩᱱᱠᱤᱱ ᱜᱤᱫᱽᱨᱟᱹ ᱟᱹᱰᱤ ᱡᱳᱨ ᱠᱤᱱ ᱨᱟᱜ ᱠᱮᱫᱟ᱾ ᱡᱮ ᱱᱚᱜᱼᱚ ᱱᱚᱝᱠᱟ ᱟᱹᱞᱤᱧᱟᱜ ᱫᱚ ᱡᱟᱱᱟᱢ ᱜᱮ ᱢᱤᱪᱷᱟᱹ ᱛᱟᱹᱞᱤᱧᱟ᱾ ᱟᱭᱳ ᱵᱟᱵᱟ ᱛᱮᱦᱚᱸ ᱞᱤᱧ ᱴᱩᱣᱟᱹᱨ ᱮᱱᱟ᱾ ᱦᱩᱰᱤᱧ ᱵᱟ ᱦᱩᱰᱤᱧ ᱟᱭᱳ ᱦᱚᱸ ᱵᱟᱹᱠᱤᱱ ᱵᱮᱥᱟᱜ ᱞᱤᱧᱟ᱾ ᱢᱟᱢᱟ ᱚᱲᱟᱜ ᱞᱤᱧ ᱦᱮᱡ ᱮᱱᱟ, ᱱᱚᱸᱰᱮ ᱦᱚᱸ ᱢᱟᱢᱤ ᱱᱚᱜᱼᱚ ᱱᱚᱝᱠᱟᱭ ᱮᱜᱮᱨ ᱨᱩᱦᱮᱫ ᱞᱤᱧᱟ ᱟᱨ ᱠᱟᱹᱢᱤ ᱦᱚᱪᱚ ᱞᱤᱧᱟ᱾ ᱟᱹᱰᱤ ᱫᱩᱠ ᱛᱟᱹᱞᱤᱧ᱾ ᱟᱫᱚ ᱤᱧ ᱛᱮᱜᱮ ᱚᱱᱟ ᱞᱟᱹᱭ ᱞᱟᱹᱭ ᱛᱮᱜᱮ ᱩᱱᱠᱤᱱ ᱵᱤᱧ ᱯᱩᱨᱟᱹᱣᱮᱱᱟ᱾ ᱩᱱᱠᱤᱱ ᱵᱤᱧ ᱯᱩᱨᱟᱹᱣᱮᱱ ᱠᱷᱟᱱ ᱟᱫᱚ ᱩᱱᱤ ᱫᱚ ᱵᱟᱭ ᱟᱹᱜᱩ ᱞᱮᱫ ᱠᱤᱱᱟ᱾ ᱚᱲᱟᱜ ᱮ ᱨᱩᱣᱟᱹᱲ ᱦᱮᱡ ᱮᱱᱛᱮ ᱥᱩᱱᱩᱢ ᱥᱤᱸᱫᱩᱨ ᱤᱫᱤ ᱠᱮᱫ ᱛᱮ ᱥᱩᱱᱩᱢ ᱥᱤᱸᱫᱩᱨ ᱴᱤᱰᱟᱹᱜ ᱠᱮᱫ ᱠᱤᱱᱟ᱾ ᱟᱫᱚ ᱩᱱᱠᱤᱱ ᱫᱚ ᱫᱚᱨᱭᱟ ᱥᱮᱫ ᱠᱤᱱ ᱟᱹᱛᱩ ᱪᱟᱞᱟᱣ ᱮᱱᱟ᱾ ᱟᱪᱪᱷᱟ᱾ ᱟᱫᱚ ᱚᱱᱮ ᱩᱱ ᱠᱷᱚᱱ ᱜᱮ ᱵᱟᱝᱢᱟ ᱪᱮᱫ ᱥᱟᱱ ᱵᱚᱸᱜᱟ ᱠᱩᱱᱟᱹᱢᱤ ᱨᱮᱫᱚ ᱪᱟᱥ ᱠᱟᱹᱢᱤ ᱫᱚ ᱵᱟᱹᱫᱽ ᱠᱷᱮᱛ ᱫᱚ ᱵᱟᱠᱚ ᱪᱟᱞᱟᱜᱼᱟ᱾ ᱟᱪᱪᱷᱟ, ᱟᱪᱪᱷᱟ᱾ ᱚᱱᱟ ᱫᱚ ᱢᱤᱫᱴᱟᱝ ᱯᱚᱨᱚᱵᱽ ᱫᱤᱱ ᱦᱚᱸ ᱠᱟᱱᱟ ᱥᱮ ᱡᱤᱨᱟᱹᱣ ᱫᱤᱱ ᱦᱚᱸ ᱠᱟᱱᱟ᱾ ᱠᱟᱨᱚᱱ ᱢᱟᱹᱱᱢᱤᱭᱟᱜ ᱦᱚᱸᱛᱚ ᱢᱤᱫᱴᱟᱝ ᱞᱟᱸᱜᱟ ᱵᱚᱞᱮ ᱢᱮᱱᱟᱜᱼᱟ ᱥᱮ᱾ ᱦᱮᱸ᱾ ᱟᱫᱚ ᱱᱚᱜᱼᱚ ᱱᱟ ᱠᱚ ᱜᱚᱞᱯᱷᱚ ᱦᱟᱸᱜ ᱟᱸᱡᱚᱢ ᱦᱩᱭ ᱠᱟᱱᱟ᱾ ᱟᱫᱚ ᱚᱱᱟ ᱠᱟᱨᱚᱱ ᱛᱮᱜᱮ ᱡᱟᱹᱱᱤᱡ ᱠᱷᱟᱱ ᱡᱮ ᱥᱟᱱ ᱵᱚᱸᱜᱟ ᱠᱩᱱᱟᱹᱢᱤ ᱨᱮᱫᱚ ᱪᱟᱹᱥᱤᱵᱟᱹᱥᱤ ᱦᱚᱲ ᱫᱚ ᱵᱟᱹᱫᱽ ᱠᱷᱮᱛ ᱫᱚ ᱮᱱ ᱦᱤᱞᱳᱜ ᱫᱚ ᱠᱟᱹᱢᱤ ᱫᱚ ᱵᱟᱠᱚ ᱪᱟᱞᱟᱜᱼᱟ᱾ ᱱᱤᱝᱠᱟᱹ ᱱᱟᱜ ᱜᱚᱞᱯᱷᱚ ᱟᱸᱡᱚᱢ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱠᱟᱹᱲᱩ ᱟᱨ ᱠᱩᱭᱞᱤᱭᱟᱜ ᱠᱟᱛᱷᱟ᱾ ᱟᱪᱪᱷᱟ, ᱱᱚᱰᱮ ᱱᱚᱣᱟ ᱞᱟᱝ ᱡᱩᱴᱤᱡ ᱫᱷᱟᱨᱟᱣᱟᱜ ᱜᱮ᱾ ᱱᱚᱜᱼᱚᱭ ᱵᱚ ᱢᱮᱱᱮᱫ ᱜᱮᱭᱟ ᱡᱮ ᱜᱚᱢᱦᱟ ᱯᱟᱨᱟᱵᱽ᱾ ᱱᱚᱣᱟ ᱯᱟᱨᱟᱵᱽ ᱠᱟᱛᱷᱟ ᱛᱤᱱᱟᱹᱜ ᱡᱚᱛᱷᱟᱛᱚᱜ ᱠᱟᱱᱟ ᱱᱚᱣᱟ ᱨᱮ ᱨᱚᱲ? ᱦᱳᱭ, ᱦᱳᱭ, ᱴᱷᱤᱠ᱾ ᱟᱫᱚ ᱯᱟᱨᱟᱵᱽ ᱢᱟᱱᱮ ᱦᱟᱸᱜ, ᱚᱠᱚᱭ ᱫᱚᱠᱚ ᱞᱟᱹᱭᱟ ᱯᱟᱨᱟᱵᱽ, ᱚᱠᱚᱭ ᱫᱚᱠᱚ ᱞᱟᱹᱭᱟ ᱯᱚᱨᱚᱵᱽ᱾ ᱟᱫᱚ ᱯᱚᱨᱚᱵᱽ ᱫᱚ ᱵᱩᱡᱷᱟᱹᱜᱼᱟ ᱨᱟᱹᱥᱠᱟᱹ, ᱨᱟᱹᱥᱠᱟᱹ᱾ ᱮᱱᱮᱡ ᱥᱮᱨᱮᱧ᱾ ᱟᱫᱚ ᱚᱱᱟᱛᱮ ᱵᱟᱦᱟ ᱯᱚᱨᱚᱵᱽ ᱦᱚᱸᱵᱚᱱ ᱞᱟᱹᱭ ᱜᱮᱭᱟ᱾ ᱵᱟᱦᱟ ᱯᱚᱨᱚᱵᱽ ᱦᱚᱸᱵᱚᱱ ᱞᱟᱹᱭ ᱜᱮᱭᱟ᱾ ᱟᱹᱰᱤ ᱦᱚᱲ ᱱᱚᱣᱟ ᱦᱟᱸᱜ ᱵᱟᱵᱚᱱ ᱯᱩᱥᱴᱟᱹᱣ ᱮᱫᱟ᱾ ᱚᱠᱚᱭ ᱫᱚᱠᱚ ᱞᱟᱹᱭᱟ ᱵᱟᱦᱟ ᱵᱚᱸᱜᱟ, ᱚᱠᱚᱭ ᱫᱚᱠᱚ ᱞᱟᱹᱭᱟ ᱵᱟᱦᱟ ᱯᱚᱨᱚᱵᱽ, ᱚᱠᱚᱭ ᱫᱚᱠᱚ ᱞᱟᱹᱭᱟ ᱥᱚᱦᱨᱟᱭ ᱵᱚᱸᱜᱟ, ᱚᱠᱚᱭ ᱫᱚᱠᱚ ᱞᱟᱹᱭᱟ ᱥᱚᱦᱨᱟᱭ ᱯᱚᱨᱚᱵᱽ᱾ ᱦᱮᱸ ᱥᱮ ᱵᱟᱝ? ᱟᱫᱚ ᱠᱟᱛᱷᱟ ᱫᱚ ᱵᱟᱱᱟᱨ ᱜᱮ ᱡᱚᱛᱷᱟᱛᱟ᱾ ᱟᱪᱪᱷᱟ᱾ ᱪᱮᱫ ᱞᱮᱠᱟ ᱟᱵᱚᱣᱟᱜ ᱫᱚ ᱵᱚᱸᱜᱟ ᱵᱩᱨᱩ ᱥᱟᱶᱛᱮ ᱯᱚᱨᱚᱵᱽ ᱡᱚᱯᱲᱟᱣ ᱢᱮᱱᱟᱜᱼᱟ᱾ ᱡᱚᱯᱲᱟᱣ ᱢᱮᱱᱟᱜᱼᱟ, ᱟᱪᱪᱷᱟ᱾ ᱵᱚᱸᱜᱟ ᱵᱩᱨᱩ ᱵᱚᱱ ᱥᱮᱵᱟ ᱠᱮᱫ ᱠᱚᱣᱟ, ᱢᱩᱪᱟᱹᱫ ᱨᱮ ᱡᱚᱢ ᱧᱩᱭᱟᱵᱚᱱ ᱟᱨ ᱵᱚᱱ ᱮᱱᱮᱡ ᱥᱮᱨᱮᱧᱟ᱾ ᱟᱪᱪᱷᱟ, ᱟᱪᱪᱷᱟ᱾ ᱚᱱᱟ ᱮᱱᱮᱡ ᱥᱮᱨᱮᱧ ᱜᱮ ᱦᱩᱭᱩᱜ ᱠᱟᱱᱟ ᱯᱚᱨᱚᱵᱽ ᱫᱚ᱾ ᱯᱚᱨᱚᱵᱽ ᱫᱚ, ᱟᱪᱪᱷᱟ᱾ ᱛᱟᱦᱞᱮ ᱜᱚᱢᱦᱟ ᱨᱮᱫᱚ ᱟᱵᱚ ᱫᱚ ᱚᱱᱠᱟᱱ ᱵᱚᱸᱜᱟ ᱵᱩᱨᱩ ᱫᱚ ᱱᱟᱦᱟᱜ ᱵᱟᱹᱱᱩᱜᱼᱟ᱾ ᱡᱩᱫᱤᱭᱳ ᱦᱟᱹᱨᱭᱟᱹᱲ ᱥᱤᱢ ᱵᱚᱞᱮ ᱢᱤᱫᱴᱟᱝ ᱢᱮᱱᱟᱜᱼᱟ, ᱚᱱᱟ ᱫᱚ ᱱᱟᱦᱟᱜ ᱚᱠᱚᱭ ᱠᱚᱫᱚ ᱱᱟᱦᱟᱜ ᱚᱠᱟ ᱞᱮᱠᱟ ᱠᱚ ᱞᱟᱹᱭᱮᱫ ᱛᱟᱵᱚᱱᱟ, ᱚᱠᱚᱭ ᱠᱚᱫᱚ ᱢᱩᱞᱩᱜ 5 ᱢᱟᱦᱟ ᱨᱮᱠᱚ ᱤᱭᱟᱹᱜ ᱠᱟᱱᱟ, ᱦᱟᱹᱨᱭᱟᱹᱲ ᱥᱤᱢᱚᱜ ᱠᱟᱱᱟ, ᱟᱨ ᱚᱠᱚᱭ ᱫᱚ ᱠᱩᱱᱟᱹᱢᱤ ᱨᱮ᱾ ᱟᱫᱚ ᱚᱱᱟ ᱫᱚ ᱦᱟᱸᱜ ᱚᱱᱟ ᱯᱩᱥᱴᱟᱹᱣ ᱫᱚ ᱵᱟᱲᱟᱭ ᱵᱟᱹᱱᱩᱜᱼᱟ᱾ ᱛᱚᱵᱮ ᱜᱚᱢᱦᱟ ᱨᱮᱫᱚ ᱚᱱᱟ ᱡᱚᱢ ᱧᱩ ᱜᱮ᱾ ᱟᱨ ᱦᱟᱯᱲᱟᱢ ᱠᱚ ᱦᱤᱨᱤᱡ ᱯᱟᱹᱥᱤᱨ, ᱟᱨ ᱵᱟᱹᱠᱤ ᱟᱹᱭᱩᱵ ᱵᱮᱲᱟ ᱞᱟᱜᱽᱬᱮ ᱵᱚᱱ ᱮᱱᱮᱡᱟ, ᱚᱱᱟ ᱜᱮᱛᱟᱵᱚᱱ ᱯᱚᱨᱚᱵᱽ᱾ ᱟᱪᱪᱷᱟ, ᱟᱪᱪᱷᱟ᱾ ᱚᱱᱟᱛᱮ ᱱᱚᱣᱟ ᱫᱚ ᱴᱷᱤᱠ ᱜᱮᱭᱟ᱾ ᱴᱷᱤᱠ ᱜᱮᱭᱟ, ᱵᱟᱝ? ᱟᱫᱚ ᱱᱚᱣᱟ ᱡᱚᱠᱷᱚᱱᱮᱢ ᱞᱟᱹᱭ ᱠᱮᱫᱟ, ᱛᱟᱦᱞᱮ ᱱᱚᱰᱮ ᱤᱧ ᱟᱨᱠᱤ ᱡᱩᱴᱤᱡᱟᱜ ᱜᱮ᱾ ᱟᱵᱚᱣᱟᱜ ᱥᱚᱢᱟᱡᱽ ᱞᱮᱠᱟ ᱛᱮᱫᱚ ᱚᱱᱟ ᱵᱟᱦᱟ ᱯᱚᱨᱚᱵᱽ ᱜᱮ ᱢᱮᱱᱟᱜᱼᱟ, ᱥᱚᱦᱨᱟᱭ ᱯᱚᱨᱚᱵᱽ ᱜᱮ ᱢᱮᱱᱟᱜᱼᱟ, ᱟᱪᱪᱷᱟ᱾ ᱢᱟᱜ ᱢᱚᱬᱮ ᱯᱚᱨᱚᱵᱽ ᱜᱮ ᱢᱮᱱᱟᱜᱼᱟ᱾ ᱵᱟᱹᱠᱤ ᱡᱟᱦᱟᱸ ᱚᱱᱟ ᱠᱚ ᱡᱟᱦᱟᱸ ᱵᱚᱱ ᱞᱟᱹᱭᱫᱟ ᱯᱟᱴᱟᱵᱤᱸᱫᱷᱟᱹ, ᱵᱩᱨᱩ ᱵᱚᱸᱜᱟ, ᱯᱟᱺᱰᱩᱣᱟᱹ ᱢᱟᱨᱟᱝ, ᱠᱷᱚᱱᱰᱮᱱ ᱡᱟᱜᱽᱨᱚᱱ, ᱱᱚᱝᱠᱟᱱᱟᱜ ᱡᱟᱦᱟᱸ ᱠᱚᱵᱚᱱ ᱧᱮᱞ ᱮᱫᱟ ᱱᱚᱣᱟ ᱥᱩᱨ ᱠᱚᱨᱮ ᱮᱱᱛᱮ᱾ ᱦᱳᱭ, ᱦᱳᱭ᱾ ᱱᱤᱛᱚᱜ ᱛᱚᱞᱟᱥ ᱛᱩᱱᱠᱷᱤ ᱠᱟᱛᱮ ᱧᱮᱞ ᱮᱱᱟ, ᱱᱩᱠᱩ ᱫᱚ ᱚᱠᱚᱭ ᱦᱚᱸ ᱟᱵᱚᱨᱮᱱ ᱵᱚᱸᱜᱟ ᱫᱚᱠᱚ ᱵᱟᱝ ᱠᱟᱱᱟ᱾ ᱵᱟᱝ ᱠᱟᱱᱟ᱾ ᱯᱟᱴᱟᱵᱤᱸᱫᱷᱟᱹ ᱨᱤᱱᱤᱡ ᱵᱚᱸᱜᱟ ᱦᱟᱯᱲᱟᱢ ᱠᱚ ᱞᱟᱹᱭ ᱨᱮᱦᱚᱸ ᱟᱵᱚᱭᱤᱡ ᱠᱟᱱᱟᱭ᱾ ᱢᱮᱱᱠᱷᱟᱱ ᱚᱱᱠᱟᱱᱟᱜ ᱢᱟᱛᱚ ᱵᱟᱝ ᱧᱟᱢᱚᱜ ᱠᱟᱱᱟ ᱡᱮ ᱜᱚᱴᱟ ᱟᱹᱛᱩ ᱜᱮ ᱱᱩᱭ ᱵᱷᱳᱭᱨᱳᱵ ᱵᱚᱸᱜᱟ ᱢᱮᱱᱟᱭ ᱢᱮᱱᱛᱮ᱾ ᱥᱮ ᱚᱸᱰᱮ ᱥᱟᱱᱛᱟᱲ ᱦᱚᱲ ᱦᱚᱸ ᱵᱟᱠᱚ ᱵᱚᱸᱜᱟᱭᱮᱫᱟ᱾ ᱵᱚᱨᱚᱝ ᱱᱚᱣᱟ ᱟᱸᱡᱚᱢ ᱟᱠᱟᱱᱟ, ᱡᱟᱦᱟᱸᱭ ᱢᱤᱫ ᱫᱷᱟᱣ ᱥᱟᱱᱛᱟᱲ ᱵᱚᱸᱜᱟᱜ ᱠᱚ ᱠᱩᱨᱩᱢᱩᱴᱩ ᱞᱮᱫᱟ, ᱩᱱᱠᱩ ᱠᱚ ᱵᱟᱹᱲᱤᱡ ᱟᱠᱟᱱᱟ ᱠᱚ᱾ ᱵᱟᱹᱲᱤᱡ ᱟᱠᱟᱱᱟ ᱠᱚ᱾ ᱛᱟᱦᱞᱮ ᱚᱸᱰᱮ ᱫᱚ ᱯᱟᱦᱟᱱ ᱥᱮ ᱪᱤᱞᱤ ᱦᱟᱸᱜ ᱮ ᱵᱚᱸᱜᱟᱭᱮᱫᱟ, ᱚᱱᱟ ᱢᱩᱪᱟᱹᱫ ᱨᱮ ᱟᱵᱚ ᱵᱚᱱ ᱯᱚᱨᱚᱵᱚᱜ ᱠᱟᱱᱟ᱾ ᱠᱟᱹᱱᱟᱹᱭᱥᱚᱨ ᱵᱩᱨᱩ ᱠᱷᱟᱰᱤᱭᱟ ᱠᱚ ᱵᱚᱸᱜᱟᱭᱟ ᱵᱟᱝᱢᱟ᱾ ᱚᱸᱰᱮ ᱦᱚᱸ ᱩᱱᱠᱩᱣᱟᱜ ᱵᱚᱸᱜᱟ ᱢᱩᱪᱟᱹᱫ ᱨᱮ ᱟᱵᱚ ᱵᱚᱱ ᱯᱚᱨᱚᱵᱚᱜ ᱠᱟᱱᱟ᱾ ᱚᱱᱠᱟᱜᱮ ᱯᱟᱺᱰᱩᱣᱟᱹ ᱢᱟᱨᱟᱝ ᱠᱚ, ᱠᱷᱚᱱᱰᱮᱱ ᱡᱟᱜᱽᱨᱚᱱ ᱠᱚ, ᱪᱟᱠᱚᱞᱛᱟᱹᱲᱤ ᱪᱷᱟᱛᱟ ᱠᱚ, ᱟᱹᱰᱤ ᱠᱤᱪᱷᱩ ᱱᱚᱝᱠᱟᱱᱟᱜ ᱧᱮᱞ ᱞᱮᱠᱷᱟᱱ ᱧᱮᱞᱚᱜᱼᱟ, ᱫᱤᱠᱩᱣᱟᱜ ᱵᱚᱸᱜᱟ ᱵᱩᱨᱩ ᱨᱮ ᱟᱵᱚ ᱵᱚᱱ ᱯᱚᱨᱚᱵᱚᱜ ᱠᱟᱱᱟ᱾ ᱯᱚᱨᱚᱵᱚᱜ ᱠᱟᱱᱟ, ᱟᱪᱪᱷᱟ᱾ ᱛᱟᱦᱞᱮ ᱟᱵᱚᱣᱟᱜ ᱯᱚᱨᱚᱵᱽ ᱫᱚ ᱚᱱᱟ ᱠᱚᱜᱮ, ᱡᱟᱦᱟᱸ ᱜᱚᱢᱦᱟ ᱯᱚᱨᱚᱵᱽ, ᱵᱟᱦᱟ ᱯᱚᱨᱚᱵᱽ, ᱱᱚᱣᱟ ᱠᱚᱫᱚ ᱟᱵᱚᱣᱟᱜ ᱵᱚᱸᱜᱟ ᱵᱩᱨᱩ ᱥᱟᱞᱟᱜ ᱡᱚᱯᱲᱟᱣ ᱢᱮᱱᱟᱜᱼᱟ᱾ ᱡᱚᱯᱲᱟᱣ ᱢᱮᱱᱟᱜᱼᱟ, ᱟᱪᱪᱷᱟ, ᱟᱪᱪᱷᱟ᱾ ᱟᱭᱢᱟ ᱥᱟᱨᱦᱟᱣ᱾ ᱛᱮᱦᱮᱧ ᱱᱚᱣᱟ ᱜᱚᱢᱦᱟ ᱯᱚᱨᱚᱵᱽ ᱨᱮ ᱪᱮᱫᱟᱜ ᱵᱟᱵᱚ ᱠᱟᱹᱢᱤᱭᱟ, ᱱᱚᱣᱟ ᱵᱟᱠᱷᱨᱟ ᱛᱮ ᱞᱟᱹᱭ ᱟᱸᱡᱚᱢᱟᱫ ᱵᱚᱱᱟ᱾ ᱟᱨ ᱟᱵᱚᱱᱟᱜ ᱯᱚᱨᱚᱵᱽ ᱠᱚᱫᱚ ᱚᱠᱟ ᱠᱚ ᱠᱟᱱᱟ, ᱱᱚᱣᱟ ᱠᱚᱦᱚᱸ ᱱᱟᱜ ᱠᱷᱟᱱ ᱠᱟᱹᱴᱤᱡ ᱮ ᱡᱩᱴᱤᱡ ᱫᱷᱟᱨᱟ ᱟᱫᱟ᱾ ᱱᱤᱭᱟᱹ ᱠᱚ ᱞᱟᱹᱭ ᱠᱟᱛᱮ ᱜᱮ ᱢᱟ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱱᱚᱣᱟ ᱠᱚ ᱨᱤᱞ ᱠᱚ ᱩᱰᱩᱠ ᱛᱟᱵᱚᱱ ᱯᱮ ᱟᱨ ᱠᱚᱢᱮᱱᱴ ᱵᱚᱠᱥ ᱟᱯᱮ ᱞᱟᱹᱜᱤᱫ ᱡᱷᱤᱡ ᱛᱟᱦᱮᱱ ᱠᱟᱱᱟ, ᱠᱚᱢᱮᱱᱴ ᱛᱟᱵᱚᱱ ᱯᱮ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱦᱚᱸ ᱢᱟ ᱡᱚᱦᱟᱨ ᱜᱮ᱾ ᱥᱟᱱᱟᱢ ᱫᱤᱥᱚᱢ ᱠᱚᱜᱮ ᱡᱚᱦᱟᱨ, ᱥᱟᱱᱟᱢ ᱠᱚᱜᱮ ᱡᱚᱦᱟᱨ᱾